ᱨᱟᱹᱥᱠᱟᱹ ᱥᱟᱸᱫᱮᱥ, ᱨᱟᱹᱥᱠᱟᱹ ᱥᱟᱸᱫᱮᱥ᱾ ᱟᱥᱟᱢ ᱯᱷᱳᱠᱟᱥ ᱥᱟᱱᱛᱟᱞᱤ ᱱᱤᱭᱩᱡᱽ ᱪᱮᱱᱮᱞ ᱥᱟᱱᱟᱢ ᱧᱮᱧᱮᱞᱤᱭᱟᱹ ᱠᱚᱧ ᱵᱟᱰᱟᱭ ᱦᱚᱪᱚᱭᱮᱫ ᱯᱮᱭᱟ, ᱟᱥᱟᱢ ᱥᱟᱱᱛᱟᱞᱤ ᱥᱟᱦᱤᱛᱭᱚ ᱯᱚᱨᱤᱥᱚᱫᱽ ᱤᱨᱟᱹᱞ ᱫᱷᱟᱣᱟᱜ ᱵᱟᱪᱷᱨᱤ ᱦᱮᱞᱢᱮᱞ ᱥᱟᱞᱢᱟ ᱥᱟᱵᱷᱟ ᱫᱚ ᱥᱮᱴᱮᱨᱮᱱᱟ᱾ ᱱᱤᱭᱟᱹ ᱵᱟᱨ ᱫᱚ ᱟᱹᱰᱤ ᱡᱟᱠ ᱡᱚᱢᱚᱠ ᱛᱮ ᱵᱟᱨ ᱢᱟᱦᱟ ᱠᱮᱱᱫᱨᱤᱭᱚ ᱚᱫᱷᱤᱵᱮᱥᱚᱱ ᱠᱚ ᱢᱟᱱᱟᱣ ᱫᱟ᱾ ᱪᱟᱞᱟᱣᱮᱱ 28 ᱚᱠᱴᱳᱵᱚᱨ 2025 ᱛᱟᱹᱨᱤᱠᱷ ᱜᱳᱞᱟᱜᱷᱟᱴ ᱡᱤᱞᱟᱹ ᱨᱮᱭᱟᱜ ᱥᱩᱨᱩᱯᱟᱛᱷᱟᱨ ME school ᱪᱷᱟᱴᱠᱟ ᱨᱮ 16 ᱜᱚᱴᱟᱝ ᱥᱟᱵ ᱠᱩᱢᱩᱴ ᱥᱟᱶᱛᱮ ᱢᱤᱫ ᱟᱹᱰᱤ ᱛᱟᱜᱽᱲᱟ ᱨᱤᱥᱮᱯᱥᱚᱱ ᱠᱚᱢᱤᱴᱤ ᱠᱚ ᱵᱟᱸᱫᱷᱟᱣ ᱠᱮᱫᱟ᱾ ᱫᱟᱨᱟᱭ ᱠᱟᱱ 2026 ᱨᱮᱭᱟᱜ 3 ᱟᱨ 4 ᱡᱟᱱᱩᱣᱟᱨᱤ ᱛᱟᱹᱨᱤᱠᱷ ᱨᱮ ᱦᱩᱭᱩᱜᱼᱟ ᱢᱮᱱᱛᱮ ᱠᱚ ᱵᱟᱰᱟᱭ ᱦᱚᱪᱚ ᱟᱠᱟᱫᱟ᱾ ᱥᱟᱯᱲᱟᱣ ᱵᱟᱹᱭᱥᱤ ᱨᱮᱱ ᱯᱨᱮᱥᱤᱰᱮᱱᱴ ᱫᱚ ᱢᱤᱥᱴᱟᱨ ᱜᱩᱱᱩᱨᱟᱢ ᱦᱮᱢᱵᱨᱚᱢ ᱟᱨ ᱥᱮᱠᱨᱮᱴᱟᱨᱤ ᱞᱮᱠᱟᱛᱮ ᱫᱚ ᱵᱟᱪᱷᱟᱣ ᱵᱟᱦᱟᱞ ᱠᱮᱫᱮᱭᱟ ᱠᱚ ᱢᱤᱥᱴᱟᱨ ᱵᱚᱫᱚᱱᱟᱛᱷ ᱠᱤᱥᱠᱩ᱾ ᱚᱱᱟ ᱥᱟᱯᱲᱟᱣ ᱵᱟᱹᱭᱥᱤ ᱵᱟᱸᱫᱷᱟᱣ ᱚᱠᱛᱮ ᱨᱮ ᱥᱮᱴᱮᱨ ᱠᱚ ᱛᱟᱦᱮᱸ ᱠᱟᱱᱟ ᱠᱮᱱᱫᱨᱤᱭᱚ ᱠᱚᱢᱤᱴᱤ ᱨᱮᱱ ᱥᱚᱵᱷᱟ ᱜᱚᱢᱠᱮ ᱢᱤᱥᱴᱟᱨ ᱰᱚᱢᱨᱩᱫᱷᱚᱨ ᱥᱚᱨᱮᱱ, ᱯᱟᱨᱟᱱᱤᱠ ᱢᱤᱥᱴᱟᱨ ᱵᱤᱡᱚᱭ ᱴᱩᱰᱩ, ᱵᱩᱫ ᱵᱟᱛᱞᱟᱣᱤ ᱢᱤᱥᱴᱟᱨ ᱯᱨᱮᱢᱟᱱᱚᱱᱫᱚ ᱥᱚᱨᱮᱱ, ᱫᱮᱵᱮᱱ ᱥᱚᱨᱮᱱ, ᱢᱚᱦᱚᱵᱤᱱ ᱢᱩᱨᱢᱩ, ᱠᱮᱥᱚᱵ ᱢᱟᱹᱡᱷᱤ, ᱥᱳᱱᱤᱛᱯᱩᱨ ᱡᱤᱞᱟᱹ ᱯᱨᱮᱥᱤᱰᱮᱱᱴ ᱢᱤᱥᱴᱟᱨ ᱠᱨᱤᱥᱱᱚᱠᱟᱱᱛᱚ ᱢᱟᱹᱡᱷᱤ, ᱯᱚᱨᱤᱢᱚᱞ ᱢᱟᱹᱡᱷᱤ ᱟᱨ ᱠᱟᱨᱵᱤ ᱟᱝᱞᱚᱝ ᱡᱤᱞᱟᱹ ᱨᱮᱱ ᱯᱨᱮᱥᱤᱰᱮᱱᱴ ᱥᱮᱠᱨᱮᱴᱟᱨᱤ ᱥᱟᱶᱛᱮ ᱟᱭᱢᱟ ᱨᱟᱭᱛᱤ ᱠᱚ᱾ ᱢᱤᱫ ᱫᱚᱢ ᱥᱳᱱᱤᱛᱯᱩᱨ ᱨᱮ, ᱫᱚᱥᱟᱨ ᱫᱚᱢ ᱞᱟᱛᱟᱨ ᱧᱚᱜ ᱩᱫᱟᱞᱜᱩᱲᱤ ᱨᱮ, ᱱᱤᱛᱚᱜ ᱱᱚᱜᱼᱚᱭ ᱱᱚᱛᱮ ᱢᱩᱪᱟᱹᱫ, ᱪᱮᱛᱟᱱ ᱥᱮᱫ ᱦᱤᱡᱩᱜ ᱠᱟᱱᱟ ᱜᱳᱞᱟᱜᱷᱟᱴ᱾ ᱱᱮᱠᱥᱴ ᱴᱟᱭᱤᱢ ᱟᱨᱦᱚᱸ ᱰᱤᱵᱽᱨᱩᱜᱚᱲ ᱥᱮᱫ ᱚᱠᱟ ᱠᱚᱥᱮᱫ ᱵᱚᱱ ᱤᱫᱤᱭᱟ, ᱚᱱᱟ ᱫᱚ ᱨᱟᱡᱽ ᱨᱮᱭᱟᱜ ᱥᱤᱫᱽᱫᱷᱟᱱᱛᱚ ᱞᱮᱠᱟᱛᱮ ᱦᱩᱭᱩᱜᱼᱟ᱾ ᱤᱧ ᱫᱩᱧ ᱦᱩᱫᱤᱥᱚᱜ ᱠᱟᱱᱟ ᱡᱮ ᱥᱟᱱᱛᱟᱞᱤ ᱥᱟᱦᱤᱛᱭᱚ ᱯᱚᱨᱤᱥᱚᱫᱽ ᱜᱚᱴᱟ ᱟᱥᱟᱢ ᱡᱟᱦᱟᱸ ᱨᱮᱜᱮ ᱦᱩᱭᱩᱜ, ᱥᱤᱞᱪᱚᱨ ᱠᱟᱪᱷᱟᱲ ᱦᱟᱹᱵᱤᱡ ᱜᱚᱴᱟ ᱵᱚᱱ ᱯᱟᱥᱱᱟᱣ ᱢᱟ᱾ ᱟᱨ ᱥᱟᱱᱛᱟᱲ ᱡᱟᱹᱛ ᱨᱮᱭᱟᱜ ᱯᱨᱚᱠᱨᱤᱛᱚ ᱩᱯᱨᱩᱢ, ᱡᱟᱦᱟᱸᱴᱟᱜ ᱠᱚ ᱢᱮᱛᱟᱜ ᱠᱟᱱᱟ ᱟᱥᱟᱢᱤᱭᱟ ᱛᱮ ᱥᱟᱦᱤᱛᱭᱚ ᱢᱮᱨᱩᱫᱚᱱᱰᱚ, ᱥᱟᱦᱤᱛᱭᱚ ᱯᱨᱚᱠᱨᱤᱛᱚ ᱫᱟᱯᱩᱱ, ᱛᱚᱵᱮ ᱠᱷᱟᱡ ᱥᱟᱱᱛᱟᱲ ᱡᱟᱹᱛ ᱨᱮᱭᱟᱜ ᱥᱟᱦᱤᱛᱭᱚᱣᱟᱜ ᱩᱯᱨᱩᱢ ᱛᱮᱜᱮ ᱟᱵᱚ ᱵᱚᱱ ᱩᱯᱨᱩᱢᱚᱜᱼᱟ᱾ ᱥᱟᱱᱛᱟᱲ ᱥᱚᱢᱟᱡᱽ ᱨᱮ ᱟᱭᱢᱟ ᱞᱮᱠᱟᱱ ᱥᱚᱝᱜᱚᱴᱷᱚᱱ ᱢᱮᱱᱟᱜᱼᱟ, ᱢᱮᱱᱠᱷᱟᱱ ᱡᱩᱫᱟᱹ ᱡᱩᱫᱟᱹ ᱠᱟᱹᱢᱤ ᱢᱮᱱᱟᱜᱼᱟ᱾ ᱪᱷᱟᱛᱨᱚ ᱥᱚᱝᱜᱚᱴᱷᱚᱱ ᱯᱨᱚᱭᱳᱡᱚᱱ ᱢᱮᱱᱟᱜᱼᱟ, ᱟᱵᱚᱣᱟᱜ ᱪᱷᱟᱛᱨᱚ ᱥᱚᱝᱜᱚᱴᱷᱚᱱ ᱟᱱᱫᱳᱞᱚᱱ ᱞᱮᱠᱟᱛᱮ ᱟᱵᱚᱣᱟᱜ ᱡᱟᱹᱛ ᱨᱮᱭᱟᱜ ᱦᱚᱠ ᱟᱹᱭᱫᱟᱹᱨ ᱪᱮᱫ ᱞᱮᱠᱟ ᱠᱟᱛᱮ ᱟᱱᱫᱳᱞᱚᱱ ᱠᱟᱛᱮ ᱵᱚᱱ ᱟᱹᱜᱩ ᱫᱟᱲᱮᱭᱟᱜᱼᱟ᱾ ᱢᱟᱹᱡᱷᱤ ᱢᱚᱱᱰᱚᱞ ᱨᱮᱭᱟᱜ ᱠᱚᱨᱛᱚᱵᱽᱵᱚ ᱢᱮᱱᱟᱜᱼᱟ ᱥᱚᱢᱟᱡᱽ ᱥᱟᱶᱛᱟ ᱥᱩᱥᱟᱹᱨᱤᱭᱟᱹ, ᱟᱯᱱᱟᱨ ᱞᱟᱭ ᱞᱟᱠᱪᱟᱨ, ᱵᱟᱯᱞᱟ ᱵᱤᱦᱟ, ᱯᱚᱨᱚᱵᱽ ᱯᱚᱨᱵᱟᱥ, ᱵᱷᱟᱸᱰᱟᱱ, ᱪᱷᱩᱛ ᱪᱷᱟᱹᱴᱭᱟᱹᱨ, ᱟᱭᱢᱟ ᱞᱮᱠᱟᱱᱟᱜ ᱫᱮᱵᱟ ᱥᱮᱵᱟ ᱠᱚ ᱞᱟᱹᱭ ᱠᱟᱛᱮ ᱢᱟᱹᱡᱷᱤ ᱢᱚᱱᱰᱚᱞ ᱨᱮᱭᱟᱜ ᱠᱚᱨᱛᱚᱵᱽᱵᱚ ᱢᱮᱱᱟᱜᱼᱟ᱾ ᱚᱱᱟ ᱥᱚᱝᱥᱳᱫᱷᱚᱱ, ᱥᱚᱢᱟᱡᱽ ᱥᱚᱝᱥᱠᱟᱨ ᱨᱮᱭᱟᱜ ᱡᱟᱹᱨᱩᱲ ᱢᱮᱱᱟᱜ ᱛᱟᱵᱚᱱᱟ᱾ ᱚᱱᱟᱛᱮᱜᱮ ᱚᱱᱟ ᱦᱚᱸ ᱢᱤᱫᱴᱮᱱ ᱯᱨᱚᱭᱳᱡᱚᱱ ᱢᱮᱱᱟᱜᱼᱟ᱾ ᱵᱤᱥᱮᱥ ᱠᱟᱭᱛᱮ ᱤᱧ ᱯᱮᱭᱟ ᱥᱚᱝᱜᱚᱴᱷᱚᱱ ᱨᱮ ᱵᱮᱥᱤ ᱜᱩᱨᱩᱛᱛᱚᱧ ᱮᱢᱟᱜᱼᱟ ᱟᱨ ᱮᱴᱟᱜ ᱦᱚᱲ ᱦᱚᱧ ᱢᱮᱛᱟᱣ ᱠᱚᱣᱟ᱾ ᱟᱨ ᱚᱱᱟ ᱱᱚᱣᱟ ᱯᱮᱭᱟ ᱥᱚᱝᱜᱚᱴᱷᱚᱱ ᱜᱮ ᱟᱵᱚᱣᱟᱜ ᱫᱚ ᱢᱩᱞ ᱥᱚᱝᱜᱚᱴᱷᱚᱱ ᱠᱟᱱᱟ᱾ ᱵᱟᱫ ᱵᱟᱹᱠᱤ ᱡᱤᱱᱟᱜ ᱥᱚᱝᱜᱚᱴᱷᱚᱱ ᱢᱮᱱᱟᱜᱼᱟ, ᱵᱟᱹᱲᱤᱡ ᱫᱚ ᱵᱟᱹᱧ ᱢᱮᱱᱫᱟ, ᱢᱮᱱᱠᱷᱟᱱ ᱢᱩᱞ ᱠᱚᱨᱛᱚᱵᱽᱵᱚ ᱫᱚ ᱱᱩᱠᱩ ᱯᱮᱭᱟ ᱥᱚᱝᱜᱚᱴᱷᱚᱱ ᱠᱚ ᱠᱟᱹᱢᱤᱭᱟ ᱡᱟᱹᱨᱩᱲᱟ᱾ ᱛᱚ ᱚᱱᱟᱛᱮ ᱤᱧᱤᱧ ᱦᱩᱫᱤᱥᱚᱜ ᱠᱟᱱᱟ, ᱟᱵᱚᱣᱟᱜ ᱡᱤᱱᱟᱜ ᱥᱚᱝᱜᱚᱴᱷᱚᱱ ᱢᱮᱱᱟᱜ ᱠᱚᱣᱟ ᱥᱟᱱᱛᱟᱞ ᱨᱮ, ᱩᱱᱠᱩ ᱥᱟᱱᱟᱢ ᱥᱚᱝᱜᱚᱴᱷᱚᱱ ᱟᱵᱚ ᱠᱚ ᱜᱚᱲᱚ ᱟᱵᱚᱱᱟ ᱟᱨ ᱚᱱᱟ ᱞᱮᱠᱟᱛᱮ ᱥᱟᱦᱤᱛᱛᱚ ᱨᱮᱭᱟᱜ ᱟᱯᱱᱟᱨᱟᱜ ᱫᱟᱯᱩᱱ, ᱟᱯᱱᱟᱨᱟᱜ ᱢᱮᱨᱩᱫᱚᱱᱰᱚ ᱠᱮᱴᱮᱡ ᱠᱟᱛᱮ ᱞᱟᱦᱟᱭ ᱞᱟᱹᱜᱤᱫ ᱵᱚᱱ ᱠᱩᱨᱩᱢᱩᱴᱩᱭᱟ᱾ ᱟᱵᱚ ᱵᱚᱱ ᱵᱟᱲᱟᱭᱟ ᱛᱤᱦᱤᱧ ᱜᱚᱴᱟ ᱵᱷᱟᱨᱚᱛ ᱜᱮ ᱥᱟᱱᱛᱟᱞᱟᱜ ᱠᱟᱵᱽᱡᱟ ᱨᱮ ᱦᱤᱡᱩᱜ ᱠᱟᱱ ᱛᱟᱵᱚᱱᱟ, ᱢᱮᱱᱠᱷᱟᱱ ᱚᱱᱟ ᱫᱚ ᱮᱴᱟᱜ ᱡᱟᱹᱛ ᱨᱮᱱ ᱦᱚᱲ ᱠᱚ ᱧᱮᱞ ᱮᱫᱟ, ᱟᱵᱚ ᱫᱚ ᱵᱟᱵᱚ ᱧᱮᱞ ᱧᱟᱢ ᱮᱫᱟ᱾ ᱟᱵᱚᱨᱮᱱ ᱢᱩᱞ ᱯᱚᱫᱚᱵᱤ ᱨᱮᱜᱮ ᱢᱮᱱᱟᱭ ᱛᱟᱵᱚᱱᱟ ᱥᱟᱱᱛᱟᱞ ᱦᱚᱲ, ᱚᱱᱟ ᱛᱟᱭᱱᱚᱢ ᱦᱤᱡᱩᱜ ᱠᱟᱱ ᱜᱮᱭᱟ ᱠᱚ ᱵᱟᱹᱭ ᱵᱟᱹᱭᱛᱮ ᱯᱷᱮᱥᱵᱩᱠ, ᱦᱳᱣᱟᱴᱥᱮᱯ ᱨᱮ ᱥᱮ ᱱᱤᱝᱠᱟ ᱚᱯᱷᱤᱥᱤᱭᱟᱞ ᱞᱮᱠᱟᱛᱮ ᱦᱚᱸ ᱵᱟᱲᱟᱭ ᱧᱟᱢᱚᱜ ᱠᱟᱱ ᱜᱮᱭᱟ᱾ ᱛᱚ ᱤᱱᱟᱹ ᱛᱟᱭᱱᱚᱢ ᱦᱚᱸ ᱟᱵᱚ ᱵᱮᱠᱣᱟᱨᱰ ᱨᱮ ᱢᱮᱱᱟᱜ ᱵᱚᱱᱟ ᱱᱤᱛ ᱦᱚᱸ᱾ ᱚᱱᱟ ᱨᱮ ᱠᱤᱪᱷᱩ ᱠᱤᱪᱷᱩ ᱠᱟᱨᱚᱱ ᱢᱮᱱᱟᱜᱼᱟ, ᱟᱛᱳ ᱴᱚᱞᱟ ᱠᱚᱨᱮ ᱢᱮᱱᱟᱜ ᱛᱟᱵᱚᱱᱟ, ᱛᱟᱦᱮᱱᱟ᱾ ᱮᱠᱮᱵᱟᱨᱮ ᱡᱮ ᱚᱠᱚᱭᱴᱟᱜ ᱪᱮᱛᱟᱱ ᱫᱷᱟᱯ ᱨᱮ ᱪᱟᱞᱟᱣᱱᱟᱭ, ᱪᱮᱛᱟᱱ ᱢᱟᱹᱪᱤ ᱨᱮ ᱪᱟᱞᱟᱣᱱᱟᱭ, ᱥᱟᱶᱛᱮ ᱜᱚᱴᱟ ᱡᱚᱛᱚ ᱦᱚᱲ ᱜᱮ, ᱡᱚᱛᱚ ᱥᱟᱱᱛᱟᱞ ᱜᱮᱠᱚ ᱮᱠᱮᱵᱟᱨ ᱠᱚ ᱥᱚᱝᱥᱠᱟᱨ ᱩᱛᱟᱹᱨᱚᱜᱼᱟ ᱢᱤᱫ ᱫᱚᱢ ᱛᱮ, ᱡᱮ ᱡᱚᱛᱚ ᱥᱟᱱᱛᱟᱞ ᱜᱮ ᱮᱠᱮᱵᱟᱨ ᱠᱚ ᱨᱟᱠᱟᱵ ᱩᱛᱟᱹᱨᱚᱜᱼᱟ ᱡᱚᱛᱚ ᱵᱤᱵᱷᱟᱜᱽ ᱨᱮ, ᱡᱚᱛᱚ ᱞᱟᱭᱤᱱ ᱨᱮ, ᱥᱮ ᱡᱚᱛᱚ ᱥᱟᱢᱟᱡᱤᱠ ᱞᱟᱭᱤᱱ ᱨᱮ, ᱚᱱᱠᱟᱱᱟᱜ ᱠᱟᱛᱷᱟ ᱫᱚ ᱵᱟᱝ ᱠᱟᱱᱟ, ᱚᱱᱟ ᱫᱚ ᱛᱟᱦᱮᱱ ᱜᱮ ᱛᱟᱵᱚᱱᱟ᱾ ᱢᱮᱱᱠᱷᱟᱱ ᱚᱱᱟ ᱛᱟᱞᱟ ᱨᱮᱦᱚᱸ ᱦᱩᱫᱤᱥ ᱵᱷᱟᱵᱽᱱᱟ ᱨᱮᱭᱟᱜ ᱠᱟᱛᱷᱟ ᱱᱚᱣᱟ ᱠᱟᱱ ᱛᱟᱵᱚᱱᱟ, ᱡᱮ ᱡᱟᱦᱟᱸᱭ ᱠᱟᱹᱢᱤᱭᱟ ᱩᱱᱤ ᱫᱚ ᱠᱟᱹᱢᱤ ᱛᱮᱜᱮ ᱛᱟᱦᱮᱱᱟᱭ, ᱟᱨ ᱡᱟᱦᱟᱸᱭ ᱵᱟᱭ ᱠᱟᱹᱢᱤᱭᱟ ᱩᱱᱤ ᱫᱚ ᱫᱩᱲᱩᱵ ᱛᱷᱤᱨ ᱠᱚᱜᱼᱟᱭ᱾ ᱜᱚᱛᱤᱠᱮ ᱩᱱᱤ ᱦᱚᱸ ᱵᱚᱱ ᱠᱩᱨᱩᱢᱩᱴᱩᱭᱟ ᱟᱹᱜᱩᱭ ᱞᱟᱹᱜᱤᱫ, ᱟᱨ ᱦᱤᱡᱩᱜ ᱢᱟᱭ ᱢᱮᱱᱛᱮ ᱩᱱᱤ ᱦᱚᱸᱵᱚᱱ ᱫᱩ ᱫᱮᱞᱟᱣᱟᱭᱟ᱾ ᱛᱚᱵᱮ ᱢᱤᱫ ᱥᱟᱶᱛᱮ ᱟᱵᱚᱣᱟᱜ ᱥᱚᱢᱟᱡᱽ ᱥᱚᱝᱥᱠᱟᱨ ᱥᱮ ᱥᱟᱦᱤᱛᱛᱚ ᱞᱟᱦᱟᱜ ᱛᱟᱵᱚᱱᱟ᱾ ᱚᱞ ᱩᱯᱨᱩᱢ ᱠᱚᱨᱮ ᱠᱤᱪᱷᱩ ᱠᱤᱪᱷᱩ ᱠᱟᱛᱷᱟ ᱛᱷᱚᱲᱟ ᱛᱷᱚᱲᱟᱧ ᱞᱟᱹᱭ ᱟᱯᱮᱭᱟ, ᱡᱮ ᱟᱵᱚ ᱮᱭᱤᱴ ᱥᱤᱰᱩᱞ ᱨᱮᱱ ᱦᱚᱲ ᱠᱟᱱᱟ ᱵᱚ᱾ ᱦᱳᱭ, ᱥᱟᱹᱨᱤ ᱠᱟᱛᱷᱟ ᱠᱟᱱᱟ, ᱵᱷᱟᱨᱚᱛ ᱵᱚᱨᱥᱚ ᱨᱮ ᱡᱚᱛᱚ ᱜᱮᱠᱚ ᱵᱟᱲᱟᱭᱟ, ᱡᱚᱛᱚ ᱞᱮᱠᱟᱱ ᱡᱟᱹᱛ ᱠᱚ ᱵᱟᱲᱟᱭᱟ᱾ ᱢᱮᱱᱠᱷᱟᱱ ᱟᱵᱚ ᱵᱚᱱ ᱵᱟᱲᱟᱭᱟ ᱮᱭᱤᱴ ᱥᱤᱰᱩᱞ ᱨᱮᱭᱟᱜ ᱢᱟᱱ ᱢᱚᱨᱡᱟᱫᱟ, ᱚᱱᱟ ᱨᱮ ᱥᱚᱢᱚᱠᱚᱠᱠᱷᱚ, ᱚᱱᱟ ᱨᱮ ᱞᱮᱵᱮᱞ ᱨᱮ ᱟᱵᱚ ᱢᱮᱱᱟᱜ ᱵᱚᱱᱟ ᱥᱮ ᱵᱟᱹᱱᱩᱜ ᱵᱚᱱᱟ? ᱡᱩᱫᱤ ᱟᱯᱱᱟᱨ ᱵᱚᱱ ᱯᱨᱚᱥᱱᱚᱜᱼᱟ, ᱚᱱᱟ ᱞᱮᱵᱮᱞ ᱨᱮ ᱟᱵᱚ ᱱᱤᱛᱚᱜ ᱦᱚᱸ ᱵᱟᱹᱱᱩᱜ ᱵᱚᱱᱟ᱾ ᱮᱴᱟᱜ ᱡᱟᱹᱛ ᱠᱚ ᱢᱮᱱ ᱜᱮᱭᱟ, ᱴᱨᱟᱭᱵᱮᱞ ᱠᱚ ᱢᱮᱱ ᱜᱮᱭᱟ, ᱟᱵᱚ ᱠᱚ ᱢᱮᱛᱟ ᱵᱚᱱᱟ, ᱰᱟᱭᱨᱮᱠᱴ ᱟᱞᱮ ᱜᱩᱣᱟᱦᱟᱴᱤ ᱨᱮ ᱦᱤᱞᱳᱜ ᱠᱚ ᱢᱮᱱ ᱠᱟᱜ ᱞᱮ ᱡᱮ ᱟᱯᱱᱟᱨ ᱞᱮᱠᱟ ᱫᱚ ᱮᱭᱤᱴ ᱥᱤᱰᱩᱞ ᱟᱨ ᱢᱟᱱᱩ, ᱴᱨᱟᱭᱵᱮᱞ ᱦᱚᱲ ᱠᱚ ᱢᱮᱱ ᱠᱟᱜ ᱞᱮᱭᱟ, ᱟᱯᱱᱟᱨ ᱞᱮᱠᱟ ᱫᱚ ᱵᱚᱦᱩᱛ ᱩᱯᱚᱨ ᱦᱚᱲ ᱢᱟᱱᱩ᱾ ᱛᱚ ᱚᱱᱟ ᱫᱚ ᱟᱵᱚ ᱦᱚᱸᱵᱚᱱ ᱵᱟᱲᱟᱭ ᱫᱟ, ᱟᱞᱮ ᱞᱮ ᱵᱟᱲᱟᱭ ᱫᱟ, ᱟᱢᱤ ᱩᱯᱚᱨ ᱦᱚᱲ ᱢᱟᱱᱩ ᱱᱮ ᱛᱚᱞᱚᱨ ᱢᱟᱱᱩ᱾ ᱵᱟᱴ ᱟᱵᱚᱣᱟᱜ ᱡᱮ ᱡᱤᱱᱤᱥ ᱡᱟᱦᱟᱸ ᱞᱮᱠᱟᱛᱮ ᱢᱟᱲᱟᱝᱚᱜ ᱡᱟᱹᱨᱩᱲ ᱛᱟᱦᱮᱸ ᱠᱟᱱᱟ, ᱚᱱᱠᱟ ᱵᱟᱵᱚ ᱢᱟᱲᱟᱝ ᱫᱟᱲᱮ ᱠᱟᱣᱫᱟ᱾ ᱛᱚ ᱚᱠᱟ ᱞᱮᱠᱟᱢ ᱦᱩᱫᱤᱥᱚᱜᱼᱟ ᱡᱮ ᱟᱵᱚ ᱫᱚ ᱦᱟᱭ ᱠᱷᱟᱯᱚᱨ ᱢᱟᱱᱩ ᱥᱮ ᱟᱢᱤ ᱢᱟᱱᱮ ᱢᱤᱫᱴᱮᱡ ᱰᱮᱵᱷᱞᱚᱯᱢᱮᱱᱴ ᱵᱚᱱ ᱦᱩᱭ ᱠᱟᱱᱟ ᱢᱮᱱᱛᱮ? ᱟᱵᱚᱣᱟᱜ ᱡᱮ ᱥᱟᱱᱛᱟᱞᱤ ᱥᱟᱶᱦᱮᱫ ᱜᱟᱶᱛᱟ, ᱱᱚᱣᱟ ᱥᱟᱶᱦᱮᱫ ᱜᱟᱶᱛᱟ ᱨᱮᱭᱟᱜ ᱡᱮᱴᱟ ᱦᱮᱞᱢᱮᱞ, ᱱᱚᱣᱟ ᱦᱮᱞᱢᱮᱞ ᱱᱚᱣᱟ ᱜᱳᱞᱟᱜᱷᱟᱴ ᱡᱮᱞᱟ ᱨᱮᱭᱟᱜ ᱥᱩᱨᱩᱯᱟᱛᱷᱟᱨ ᱯᱨᱮᱢᱦᱟᱨᱟ ᱨᱮ ᱦᱩᱭᱩᱜ ᱨᱮᱱᱟᱜ ᱛᱤᱦᱤᱧ ᱜᱟᱞᱢᱟᱨᱟᱣ ᱜᱚᱴᱟ ᱦᱩᱭᱮᱱᱟ᱾ ᱟᱨᱚ ᱛᱤᱦᱤᱧ ᱱᱚᱣᱟ ᱦᱮᱞᱢᱮᱞ ᱜᱟᱞᱢᱟᱨᱟᱣ ᱨᱮ ᱱᱚᱣᱟ ᱟᱞᱮᱭᱟᱜ ᱥᱩᱨᱩᱯᱟᱛᱷᱟᱨ ᱚᱧᱪᱚᱞ ᱨᱮᱱ ᱥᱟᱱᱟᱢ ᱠᱟᱹᱢᱤᱭᱟᱹ ᱨᱟᱹᱥᱤᱭᱟ ᱠᱚᱠᱚ ᱜᱚᱲᱚ ᱠᱚ ᱮᱢᱟ᱾ ᱜᱚᱲᱚ ᱠᱚ ᱮᱢᱟ᱾ ᱟᱥᱟᱢ ᱯᱷᱳᱠᱟᱥ᱾